ᱮ ᱜᱚ᱾ ᱦᱮᱸ᱾ ᱟᱢ ᱫᱚ ᱨᱟᱹᱥᱠᱟᱹ ᱵᱟᱢ ᱵᱩᱡᱷᱟᱹᱣᱮᱫᱼᱟ? ᱨᱟᱹᱥᱠᱟᱹ ᱢᱟᱧ ᱵᱩᱡᱷᱟᱹᱣᱮᱫ ᱜᱮᱭᱟ᱾ ᱤᱧ ᱦᱚᱸ ᱫᱚᱢᱮᱧ ᱨᱟᱹᱥᱠᱟᱹᱜ ᱠᱟᱱᱟ, ᱵᱟᱹᱵᱩ ᱛᱟᱞᱟᱝ ᱮ ᱯᱟᱥ ᱠᱮᱫ ᱫᱚᱭ ᱢᱮᱴᱨᱤᱠ᱾ ᱦᱳᱭ᱾ ᱱᱤᱛᱚᱜ ᱫᱚ ᱟᱫᱚ ᱠᱷᱟᱹᱞᱤ ᱞᱟᱝ ᱜᱤᱛᱤᱡ ᱡᱤᱨᱟᱹᱜᱼᱟ, ᱴᱟᱠᱟ ᱟᱨ ᱴᱟᱠᱟ ᱦᱤᱡᱩᱜᱼᱟ᱾ ᱢᱮᱱᱠᱷᱟᱱ ᱴᱟᱠᱟ ᱫᱚ ᱚᱠᱚᱭ ᱮᱢᱟ ᱦᱟᱞᱟᱝᱟ? ᱮ ᱜᱚ, ᱪᱟᱹᱠᱨᱤ ᱫᱚᱭ ᱦᱟᱸᱜ ᱜᱟᱯᱟ ᱢᱮᱭᱟᱝ᱾ ᱚᱠᱟᱨᱮ ᱪᱟᱹᱠᱨᱤᱭᱟ? ᱠᱚᱞᱮᱡᱽ ᱨᱮᱠᱚ ᱪᱟᱹᱠᱨᱤ ᱫᱚ᱾ ᱠᱚᱞᱮᱡᱽ ᱨᱮ ᱪᱟᱹᱠᱨᱤ? ᱟᱢᱟᱜ ᱵᱚᱦᱚᱜ ᱠᱷᱟᱨᱟᱯ ᱟᱠᱟᱱ ᱛᱟᱢᱟ᱾ ᱟᱫᱚ? ᱚᱸᱰᱮ ᱫᱚᱭ ᱯᱟᱲᱦᱟᱜᱼᱟ᱾ ᱯᱟᱲᱦᱟᱣ ᱢᱟ ᱪᱟᱵᱟᱭᱮᱱ ᱫᱚ᱾ ᱚᱸᱰᱮ ᱫᱚ ᱢᱮᱴᱨᱤᱠ ᱜᱮᱥᱮ ᱯᱟᱥ ᱟᱠᱟᱜᱼᱟ᱾ ᱢᱮᱴᱨᱤᱠ ᱮ ᱯᱟᱥ ᱠᱮᱜᱼᱟ, ᱱᱤᱛᱚᱜ ᱯᱷᱚᱨᱚᱢ ᱯᱚᱠᱟ ᱦᱩᱭᱩᱜᱼᱟ, ᱠᱚᱞᱮᱡᱽ ᱨᱮ ᱮᱰᱢᱤᱥᱚᱱ ᱦᱩᱭᱩᱜᱼᱟ, ᱛᱚᱵᱮ ᱨᱮᱥᱮ ᱫᱚ ᱠᱚᱞᱮᱡᱽ ᱨᱮ ᱪᱟᱞᱟᱣ ᱠᱟᱛᱮ ᱯᱟᱲᱦᱟᱣ ᱠᱟᱛᱮ ᱛᱚᱵᱮ ᱨᱮᱥᱮ ᱫᱚ ᱪᱟᱹᱠᱨᱤ ᱠᱚᱫᱚ ᱛᱟᱭᱚᱢ ᱛᱮ ᱧᱟᱢᱟᱭ᱾ ᱠᱚᱞᱮᱡᱽ ᱟᱨᱦᱚᱸ ᱯᱟᱨᱚᱢ ᱦᱩᱭᱩᱜᱼᱟ? ᱟᱫᱚ? ᱤᱱᱟᱹᱜ ᱛᱮᱢᱟ ᱤᱧ ᱢᱟᱧ ᱜᱩᱡᱩᱜᱼᱟ᱾ ᱦᱮᱸ? ᱤᱧ ᱟᱢ ᱫᱚᱢ ᱞᱟᱹᱭᱮᱜᱼᱟ ᱯᱟᱞᱮ ᱮᱢ ᱥᱟᱸᱜᱮ ᱥᱟᱝᱵᱟ᱾ ᱟᱫᱚ ᱢᱮᱴᱨᱤᱠ ᱮ ᱯᱟᱥ ᱠᱮᱜᱼᱟᱭ, ᱟᱫᱚ ᱦᱟᱸᱜ ᱱᱤᱛᱚᱜ ᱫᱚ ᱟᱫᱚ ᱪᱟᱹᱠᱨᱤᱭᱟᱭ ᱠᱚᱞᱮᱡᱽ ᱨᱮ, ᱞᱟᱹᱭᱮᱫ ᱫᱚᱭ ᱦᱟᱸᱜ, "ᱮ ᱵᱟ, ᱠᱚᱞᱮᱡᱽ ᱤᱧ ᱥᱮᱱᱚᱜᱼᱟ, ᱠᱚᱞᱮᱡᱽ ᱤᱧ", ᱟᱫᱚᱧ ᱵᱷᱟᱹᱵᱤᱭᱮᱜᱼᱟ ᱪᱟᱹᱠᱨᱤ ᱯᱟᱞᱮ᱾ ᱟᱫᱚ ᱠᱚᱞᱮᱡᱽ ᱠᱚᱫᱚ ᱵᱟᱭ ᱯᱟᱨᱚᱢ ᱞᱮᱠᱷᱟᱱ ᱫᱚ᱾ ᱤᱧ ᱫᱩᱧ ᱜᱩᱡᱩᱜᱼᱟ ᱛᱚᱵᱮ᱾ ᱦᱟᱯᱮ ᱥᱮᱧ ᱜᱚᱡ ᱵᱤᱰᱟᱹᱣ ᱞᱮᱱ ᱜᱮ, ᱯᱟᱞᱮᱧ ᱜᱩᱡᱩᱜ ᱠᱟᱱ ᱠᱷᱟᱱ᱾ ᱚᱠᱟᱨᱮᱢ ᱜᱤᱛᱤᱡ ᱜᱚᱫ ᱮᱱᱟ? ᱵᱮᱨᱮᱫ ᱢᱮ᱾ ᱟᱫᱚ ᱦᱚᱦᱚᱣᱟᱹᱧ ᱢᱮᱥᱮ᱾ ᱵᱮᱨᱮᱫ ᱢᱮ᱾ ᱟᱫᱚ ᱵᱟᱝᱟ, ᱵᱟᱹᱧ ᱜᱩᱡᱩᱜ ᱠᱟᱱᱟ ᱞᱚᱜᱚᱱ᱾ ᱮ ᱵᱮᱴᱟ, ᱵᱮᱴᱟ, ᱟᱸᱡᱚᱢ ᱢᱮᱥᱮ ᱠᱟᱹᱴᱤᱡ᱾ ᱪᱮᱫ ᱠᱟᱛᱷᱟ? ᱛᱟᱭᱱᱚᱢ ᱥᱮᱱ ᱠᱷᱚᱱ ᱪᱮᱫᱟᱜ ᱵᱮᱱ ᱦᱚᱦᱚᱣᱟᱹᱧᱟ ᱢᱟᱥᱮ, ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱮᱴᱟ, ᱟᱢ ᱤᱧ ᱡᱩᱫᱤ ᱢᱟᱲᱟᱝ ᱥᱮᱱ ᱟᱹᱪᱩᱨ ᱵᱟᱲᱟ ᱛᱮ ᱟᱢ ᱟᱨᱦᱚᱸ ᱦᱟᱱᱮ ᱦᱟᱱᱟ ᱪᱷᱚᱠᱚ ᱫᱷᱟᱹᱵᱤᱡ ᱮᱢ ᱥᱮᱴᱮᱨᱟ᱾ ᱤᱧᱤᱧ ᱠᱩᱫᱟᱹᱣ ᱠᱟᱢᱟ, ᱟᱢᱮᱢ ᱪᱟᱞᱟᱜᱼᱟ ᱚᱠᱟ ᱥᱮᱱ ᱛᱤᱧ, ᱤᱧ ᱦᱟᱲᱟᱢ ᱦᱚᱲᱤᱧ ᱢᱟᱲᱟᱝ ᱫᱟᱲᱮᱭᱟᱜᱼᱟ᱾ ᱮ ᱵᱟᱹᱵᱩ, ᱫᱩᱲᱩᱵ ᱞᱮᱱ ᱢᱮ, ᱫᱩᱲᱩᱵ᱾ ᱵᱟᱝᱟ, ᱡᱩᱫᱤ ᱟᱹᱵᱤᱱ ᱡᱟᱦᱟᱱᱟᱜ ᱢᱮᱱ ᱨᱮᱱᱟᱜ, ᱮᱱᱠᱷᱟᱱ ᱢᱟ ᱢᱟᱲᱟᱝ ᱨᱮᱜᱮ ᱵᱤᱱ ᱢᱮᱛᱟᱧᱟ ᱦᱩᱱᱟᱹᱝ᱾ ᱤᱧ ᱪᱟᱞᱟᱣ ᱮᱱᱟᱹᱧ ᱦᱟᱱᱮ ᱫᱮᱭᱟ ᱥᱮᱱ ᱠᱷᱚᱱ ᱵᱤᱱ ᱟᱫᱚ ᱯᱟᱨᱚᱢ ᱦᱩᱭ ᱠᱟᱛᱮ ᱢᱮᱱ ᱥᱟᱱᱟᱧ ᱠᱟᱱᱟ, ᱪᱮᱫ ᱤᱧ ᱪᱤᱠᱟᱹᱭᱟ? ᱟᱫᱚ ᱠᱩᱫᱟᱹᱣ ᱢᱤᱭᱟᱹᱧ ᱥᱮ? ᱦᱮᱸ, ᱦᱮᱸ, ᱡᱟᱦᱟᱸᱭᱮᱱ ᱜᱮ, ᱚᱱᱟ ᱡᱟᱦᱟᱸ ᱯᱟᱨᱚᱢᱟᱜ ᱡᱤᱱᱤᱥ ᱢᱟ ᱯᱟᱨᱚᱢᱮᱱᱟ, ᱱᱤᱛᱚᱜ ᱢᱟ ᱞᱟᱹᱭ ᱵᱤᱱ᱾ ᱮ ᱵᱟᱹᱵᱩ, ᱵᱮᱴᱟ, ᱟᱫᱚ ᱦᱟᱲᱟᱢ ᱵᱩᱲᱦᱤ ᱵᱚᱭᱚᱥ ᱟᱢ ᱟᱭᱳ ᱛᱮᱞᱤᱧ ᱮᱢ ᱧᱮᱞᱮᱫ ᱞᱤᱧᱟ, ᱦᱮᱸ? ᱟᱫᱚ ᱱᱤᱛᱚᱜ ᱫᱚ ᱠᱟᱹᱴᱤᱡ ᱛᱟᱞᱟᱝ ᱴᱟᱠᱟ ᱯᱩᱭᱥᱟᱹ ᱠᱚᱢ ᱪᱟᱹᱠᱨᱤ ᱞᱮᱠᱷᱟᱱ ᱜᱟᱱ ᱠᱚᱜᱼᱟ᱾ ᱚᱱᱟ ᱪᱟᱹᱠᱨᱤ ᱵᱟᱹᱠᱨᱤ ᱠᱟᱛᱷᱟ ᱫᱚ ᱵᱟᱝ, ᱦᱟᱯᱮ ᱥᱮ, ᱪᱮᱫᱟᱜ ᱵᱤᱱ ᱦᱚᱨᱚᱵᱚᱨᱚᱜ ᱠᱟᱱᱟ, ᱦᱮᱸ? ᱦᱮᱸ᱾ ᱤᱧ ᱱᱤᱛᱚᱜ ᱤᱧ ᱪᱟᱞᱟᱜ ᱠᱟᱱᱟ ᱤᱭᱟᱹ ᱥᱮᱱ, ᱥᱠᱩᱞ ᱥᱮᱱ᱾ ᱟᱪᱪᱷᱟ᱾ ᱡᱟᱦᱟᱸ ᱨᱮ ᱚᱱᱮ ᱫᱚᱧ ᱯᱟᱥ ᱟᱹᱜᱩ ᱠᱮᱫ ᱫᱚ᱾ ᱦᱳᱭ, ᱢᱮᱴᱨᱤᱠ᱾ ᱦᱳᱭ᱾ ᱦᱮᱸ᱾ ᱯᱟᱥ ᱟᱹᱜᱩ ᱠᱮᱫ ᱤᱧ, ᱥᱟᱨᱴᱤᱯᱷᱤᱠᱮᱴ ᱟᱹᱜᱩᱧ ᱪᱟᱞᱟᱜ ᱠᱟᱱᱟ, ᱵᱩᱡᱷᱟᱹᱣ? ᱚᱦᱚ, ᱥᱟᱨᱴᱤᱯᱷᱤᱠᱮᱴ ᱵᱟ? ᱦᱳᱭ, ᱚᱱᱟ ᱥᱟᱨᱴᱤᱯᱷᱤᱠᱮᱴ ᱜᱮ᱾ ᱥᱟᱨᱴᱤᱯᱷᱤᱠᱮᱴ᱾ ᱟᱢ ᱫᱚ ᱵᱟᱢ ᱢᱮᱱ ᱫᱟᱲᱮᱭᱟᱜᱼᱟ ᱚᱱᱟ ᱠᱚᱫᱚ᱾ ᱥᱟᱨᱴᱤᱯᱷᱤᱠᱮᱴ᱾ ᱢᱩᱨᱩᱠᱷ ᱦᱟᱲᱟᱢ ᱫᱚ᱾ ᱦᱳᱭ, ᱯᱟᱴᱟ ᱥᱮ ᱪᱮᱫ ᱮᱢ ᱞᱟᱹᱭᱮᱜᱼᱟ, ᱥᱟᱨᱴᱤᱯᱷᱤᱠᱮᱴ ᱥᱮ ᱪᱮᱫ? ᱚᱱᱟ ᱯᱟᱴᱟ ᱠᱚᱫᱚ ᱵᱟᱝᱟ, ᱥᱟᱨᱴᱤᱯᱷᱤᱠᱮᱴ᱾ ᱟᱢ ᱫᱚ ᱚᱱᱟ ᱫᱚ ᱵᱟᱢ ᱵᱟᱲᱟᱭᱟ, ᱵᱩᱡᱷᱟᱹᱣ? ᱵᱟᱢ ᱵᱟᱲᱟᱭᱟ᱾ ᱯᱚᱠᱮᱴ ᱤᱧ ᱴᱷᱤᱠᱟᱹ ᱠᱮᱜᱼᱟ᱾ ᱦᱮᱸ, ᱢᱤᱫᱴᱟᱝ ᱚᱱᱟ ᱡᱟᱦᱟᱸ ᱯᱚᱠᱮᱴ ᱜᱮ ᱦᱩᱭ ᱢᱤᱫᱴᱟᱝ ᱦᱚᱪᱚᱱᱟ᱾ ᱠᱟᱜᱚᱡᱽ ᱦᱟᱸᱜ ᱟᱹᱜᱩᱭᱟ, ᱵᱩᱡᱷᱟᱹᱣ? ᱚᱱᱮ ᱡᱮ ᱯᱚᱠᱮᱴ ᱮᱢ ᱟᱹᱜᱩᱭ ᱫᱚ, ᱦᱮᱸ, ᱚᱱᱟ ᱨᱮᱜᱮ ᱪᱟᱹᱠᱨᱤ ᱚᱞ ᱠᱚᱜᱼᱟ? ᱵᱟᱝᱟ ᱵᱟ, ᱚᱱᱟ ᱪᱟᱹᱠᱨᱤ ᱫᱚ ᱚᱸᱰᱮ ᱫᱚ ᱵᱟᱝ ᱚᱞ ᱠᱚᱜᱼᱟ᱾ ᱛᱚᱵᱮ? ᱚᱱᱟ ᱫᱚ ᱟᱨᱦᱚᱸ ᱮᱴᱟᱜ ᱨᱮ ᱯᱟᱲᱦᱟᱣ ᱧᱚᱜ ᱦᱩᱭᱩᱜᱼᱟ᱾ ᱟᱨ ᱪᱮᱫ? ᱟᱨ ᱱᱚᱣᱟ ᱚᱱᱮ ᱡᱮ ᱥᱟᱨᱴᱤᱯᱷᱤᱠᱮᱴ ᱤᱧ ᱟᱹᱜᱩᱭᱟ, ᱱᱚᱣᱟ ᱞᱟᱹᱜᱤᱫ ᱛᱮ ᱢᱤᱱᱤᱢᱟᱢ 200-300 ᱜᱟᱱ ᱴᱟᱠᱟ ᱫᱚᱨᱠᱟᱨ᱾ ᱟᱫᱚ ᱵᱤᱱ ᱮᱢᱟᱹᱧ ᱠᱷᱟᱱ ᱫᱚ ᱦᱩᱱᱟᱹᱝ ᱱᱟᱯᱟᱭ ᱠᱚᱜᱼᱟ ᱟᱫᱚ᱾ ᱦᱮᱸ, ᱵᱟᱹᱵᱩ ᱟᱭᱳ᱾ ᱪᱮᱫ? 200-300 ᱞᱟᱹᱭᱮᱫᱼᱟ, 500 ᱜᱟᱱ ᱮᱢᱟᱭ ᱢᱮ᱾ ᱦᱳᱭ, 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 500 ᱜᱟᱱ, 500 ᱜᱟᱱ ᱮᱢᱟᱹᱧ ᱢᱮ ᱫᱤ, 500 ᱜᱟᱱ ᱮᱢᱟᱹᱧ ᱢᱮ᱾ 500 ᱫᱚ ᱵᱟᱵᱩ ᱪᱤᱠᱟᱹᱭᱟ? ᱮᱭᱳ, ᱧᱮᱞ ᱢᱮ, ᱪᱟᱞᱟᱜ ᱟᱹᱧ, ᱪᱟᱞᱟᱜ ᱟᱹᱧ, ᱵᱷᱟᱲᱟ ᱠᱟᱛᱮᱧ ᱪᱟᱞᱟᱜᱼᱟ, ᱦᱤᱡᱩᱜ ᱟᱹᱧ, ᱵᱷᱟᱲᱟ ᱠᱟᱛᱮᱧ ᱦᱤᱡᱩᱜᱼᱟ, ᱟᱨᱦᱚᱸ ᱛᱟᱞᱟᱨᱮ ᱦᱟᱱᱟ ᱱᱚᱣᱟᱧ ᱡᱚᱢᱟ ᱥᱮ ᱵᱟᱝ? ᱮ ᱵᱟᱹᱵᱩ, ᱪᱟᱹᱠᱨᱤ ᱫᱚ ᱦᱟᱸᱜ᱾ ᱪᱟᱹᱠᱨᱤ ᱞᱮᱠᱷᱟᱱ ᱚᱱᱟ ᱯᱩᱭᱥᱟᱹ ᱠᱚᱫᱚ ᱡᱚᱛᱚ ᱱᱟᱦᱟᱜ ᱤᱧ ᱦᱟᱞᱟ ᱠᱟᱜ ᱛᱟᱵᱮᱱᱟ᱾ ᱥᱤᱢ ᱟᱹᱠᱷᱨᱤᱧ, ᱦᱳᱭ, ᱥᱤᱢ ᱟᱹᱠᱷᱨᱤᱧ ᱯᱩᱭᱥᱟᱹ ᱮᱢᱟᱭ ᱛᱟᱞᱟᱝ ᱢᱮ᱾ ᱦᱳᱭ, ᱦᱟᱯᱮ᱾ ᱮ ᱵᱟᱹᱵᱩ, ᱟᱪᱪᱷᱟ ᱵᱟᱹᱵᱩ, ᱢᱮᱴᱨᱤᱠ ᱮᱢ ᱯᱟᱥ ᱠᱮᱫ ᱫᱚ, ᱞᱟᱹᱭ ᱵᱟᱲᱟᱭᱟᱠᱚ ᱢᱤᱫᱴᱟᱝ ᱠᱟᱛᱷᱟ ᱵᱟᱹᱧ ᱵᱩᱡᱷᱟᱹᱣ ᱠᱟᱜᱼᱟ᱾ ᱦᱮᱸ᱾ ᱨᱮᱡᱟᱞᱴ ᱫᱚ ᱩᱰᱩᱠ ᱟᱠᱟᱱᱟ ᱥᱮ ᱵᱟᱝᱟ? ᱨᱮᱡᱟᱞᱴ? ᱮᱵᱟᱨ ᱨᱮᱡᱟᱞᱴ ᱚᱰᱚᱠ ᱠᱟᱛᱮᱱ ᱢᱟᱧ ᱯᱟᱥ ᱠᱮᱫ ᱫᱚ᱾ ᱚᱱᱟ ᱫᱚ ᱢᱟᱲᱟᱝ ᱩᱰᱩᱠᱚᱜᱼᱟ᱾ ᱯᱚᱨᱤᱠᱠᱷᱟᱧ ᱮᱢ ᱠᱮᱜᱼᱟ, ᱢᱟᱲᱟᱝ ᱢᱟᱧ ᱯᱟᱲᱦᱟᱣ ᱮᱱᱟ᱾ ᱯᱟᱥ ᱛᱟᱭᱚᱢ ᱩᱰᱩᱠᱚᱜᱼᱟ ᱥᱮ ᱯᱟᱥ ᱢᱟᱲᱟᱝ ᱨᱮ? ᱮᱵᱟᱨ ᱯᱟᱥ ᱢᱟᱲᱟᱝ ᱨᱮ ᱨᱮᱡᱟᱞᱴ ᱚᱰᱚᱠᱟ, ᱚᱰᱚᱠ ᱯᱚᱨᱮ ᱜᱮ ᱥᱮ ᱟᱢᱮᱢ ᱧᱮᱞᱟ ᱵᱟᱝᱟ ᱯᱟᱥ ᱮᱱᱟ ᱥᱮ ᱯᱷᱮᱞ ᱮᱱᱟ ᱢᱮᱱᱛᱮ᱾ ᱚᱦᱚ᱾ ᱫᱮ, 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 ᱯᱩᱭᱥᱟᱹ ᱫᱮ᱾ ᱵᱟᱹᱵᱩ, ᱱᱚᱜᱼᱚᱭ ᱯᱩᱭᱥᱟᱹ᱾ 500 ᱴᱟᱠᱟ᱾ ᱦᱳᱭ ᱛᱚᱵᱮ᱾ ᱮᱵᱟ, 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 ᱵᱟᱹᱵᱩ᱾ 500 ᱴᱟᱠᱟᱧ ᱧᱟᱢ ᱠᱮᱜᱼᱟ, ᱤᱧ ᱫᱚ ᱟᱫᱚ ᱵᱟᱹᱧ ᱟᱸᱡᱚᱢ ᱛᱟᱹᱵᱤᱱᱟ ᱟᱹᱵᱤᱱᱟᱜ ᱠᱟᱛᱷᱟ᱾ ᱵᱷᱟᱜᱮ ᱧᱚᱜ, ᱥᱟᱨᱴᱤᱯᱷᱤᱠᱮᱴ᱾ ᱵᱷᱟᱜᱮ ᱧᱚᱜ ᱯᱟᱴᱟ ᱟᱹᱜᱩ ᱠᱟᱛᱮ ᱮᱢ ᱦᱚᱸ, ᱦᱤᱡᱩᱜ᱾ ᱦᱚᱸ, ᱟᱹᱜᱩᱭᱮᱫ ᱟᱹᱧ, ᱟᱹᱜᱩᱭᱮᱫ ᱟᱹᱧ᱾ ᱯᱟᱴᱟ ᱟᱹᱜᱩᱭ ᱪᱟᱞᱟᱜ ᱠᱟᱱᱟᱭ, ᱦᱮᱸ, ᱥᱠᱩᱞ ᱨᱮ᱾ ᱥᱟᱴ ᱨᱮᱱᱟᱜ ᱯᱟᱴᱟ ᱥᱮ ᱪᱮᱫ ᱮ ᱞᱟᱹᱭ ᱠᱮᱜᱼᱟ? ᱦᱳᱭ, ᱥᱟᱴ ᱦᱳᱭ᱾ ᱯᱟᱴᱟ ᱥᱮ ᱪᱮᱫ? ᱥᱟᱨᱴᱤᱯᱷᱤᱠᱮᱴ᱾ ᱦᱚ, ᱯᱚᱠᱮᱴ, ᱯᱚᱠᱮᱴ, ᱦᱳᱭ, ᱯᱚᱠᱮᱴ᱾ ᱮ ᱵᱟᱹᱵᱩ, ᱪᱮᱫ ᱠᱚ ᱫᱟᱠᱟ ᱠᱚ ᱦᱮᱱᱟᱜᱼᱟ ᱥᱮ ᱵᱟᱝᱟ? ᱪᱚᱸᱫᱟ ᱦᱟᱛᱟᱲ ᱢᱮ, ᱦᱳᱭ, ᱩᱱᱤ ᱦᱟᱸᱜ ᱪᱚᱸᱫᱟᱭᱟ ᱟᱨᱦᱚᱸᱭ ᱩᱱᱠᱩ᱾ ᱦᱤᱡᱩᱜᱼᱟᱭ ᱦᱟᱸᱜ, ᱩᱱ ᱡᱚᱠᱷᱚᱡ ᱡᱤᱞ ᱫᱟᱠᱟᱭ ᱠᱷᱚᱡᱚᱜᱼᱟᱭ, ᱨᱟᱹᱥᱠᱟᱹ ᱨᱮᱱᱟᱜ ᱠᱟᱛᱷᱟ ᱠᱟᱱᱟ᱾ ᱥᱤᱢ ᱞᱟᱝ ᱜᱚᱡᱮᱭᱟ ᱛᱮᱦᱮᱧ ᱫᱚ᱾ ᱜᱚᱡᱮᱭᱟ ᱞᱟᱝ? ᱦᱳᱭ᱾ ᱱᱚᱰᱮᱧ ᱢᱟ ᱜᱤᱛᱤᱡ ᱛᱚᱵᱮ ᱡᱤᱨᱟᱹᱣ ᱦᱟᱛᱟᱲᱚᱜ ᱠᱟᱹᱢᱤ ᱠᱟᱱᱟ᱾ ᱵᱟᱲᱟ ᱞᱟᱹᱜᱤᱫ ᱚᱲᱟᱜ ᱠᱚᱨᱮ᱾ ᱦᱳᱭ, ᱦᱳᱭ᱾ ᱫᱩ᱾ ᱟᱨ ᱜᱚᱡ ᱦᱮᱸ ᱵᱟᱹᱧ ᱜᱚᱡᱚᱜ ᱠᱟᱱ ᱫᱚ᱾ ᱟᱹᱰᱤ ᱠᱚᱥᱴᱚᱢ ᱵᱩᱡᱷᱟᱹᱣᱟ ᱦᱟᱲᱟᱢ ᱡᱚᱱᱚᱢ᱾ ᱮ ᱨᱚᱛᱚᱱ᱾ ᱫᱤᱱ ᱜᱤᱧ ᱢᱮᱛᱟᱢ ᱠᱟᱱᱟ ᱯᱮᱲᱟ ᱤᱫᱤᱧ ᱢᱮᱥᱮ, ᱱᱚᱜᱼᱚᱭ ᱟᱨ ᱯᱷᱳᱱ ᱠᱚᱛᱮ ᱞᱟᱝ ᱨᱚᱯᱚᱲ ᱠᱟᱱᱟ ᱥᱮ, ᱟᱞᱮ ᱚᱲᱟᱜ ᱦᱚᱲ ᱯᱩᱨᱟᱹ ᱠᱚ ᱵᱟᱲᱟᱭ ᱪᱟᱵᱟ ᱟᱠᱟᱜᱼᱟ᱾ ᱯᱩᱨᱟᱹ ᱫᱤᱱ ᱠᱚ ᱫᱟᱞᱤᱧ ᱠᱟᱱᱟ, ᱤᱧ ᱫᱚ ᱟᱯᱮ ᱚᱲᱟᱜ ᱤᱫᱤᱧ ᱢᱮ᱾ ᱭᱟ, ᱤᱫᱤᱢᱟᱹᱧ, ᱤᱫᱤᱢᱮ ᱜᱮ ᱫᱚ ᱵᱷᱩᱸᱰᱞᱤ, ᱪᱮᱫᱟᱜ ᱮᱢ ᱦᱚᱨᱚᱵᱚᱨᱚᱜ ᱠᱟᱱᱟ ᱢᱟᱥᱮ? ᱤᱧ ᱫᱚ ᱵᱟᱹᱧ ᱦᱚᱨᱚᱵᱚᱨᱚᱜᱼᱟ᱾ ᱱᱚᱜᱼᱚᱭ ᱡᱟᱥᱴ 10 ᱞᱟᱝ ᱯᱟᱥ ᱟᱠᱟᱜᱼᱟ᱾ 10 ᱯᱟᱥ ᱛᱟᱨᱟ ᱡᱩᱫᱤ ᱟᱞᱮ ᱚᱲᱟᱜ ᱤᱧ ᱤᱫᱤ ᱢᱮᱭᱟ, ᱟᱹᱛᱩ ᱦᱚᱲ ᱫᱚ ᱪᱮᱫ ᱠᱚ ᱢᱮᱛᱟᱹᱧᱟ? ᱠᱚᱢ ᱵᱚᱭᱚᱥ ᱨᱮᱢ ᱵᱟᱯᱞᱟ ᱜᱤᱰᱤᱭᱮᱱᱟ᱾ ᱟᱨ ᱠᱟᱹᱴᱤᱡ ᱦᱩᱱᱟᱹᱝ ᱞᱟᱝ ᱚᱞ ᱯᱟᱲᱦᱟᱣ ᱧᱚᱜ ᱞᱮᱱᱠᱷᱟᱱ ᱪᱟᱹᱠᱨᱤ ᱵᱟᱹᱠᱨᱤ ᱠᱚ ᱧᱟᱢᱚᱜᱼᱟ ᱦᱩᱱᱟᱹᱝ᱾ ᱟᱫᱚ ᱪᱟᱹᱠᱨᱤ ᱵᱟᱹᱠᱨᱤ ᱠᱚ ᱠᱷᱟᱱ ᱫᱚ ᱠᱟᱹᱴᱤᱡ ᱟᱨᱟᱢ ᱧᱚᱜ ᱛᱮᱞᱟᱝ ᱟᱹᱥᱩᱞᱟ, ᱤᱧ ᱫᱚ ᱚᱱᱟᱧ ᱵᱷᱟᱹᱵᱤ ᱟᱠᱟᱫ᱾ ᱦᱳᱭ, ᱚᱱᱟ ᱪᱟᱹᱠᱨᱤ ᱢᱟ ᱠᱚ ᱡᱮᱢᱚᱱ ᱠᱚ ᱥᱟᱵ ᱫᱚᱦᱚ ᱟᱠᱟᱫ ᱢᱮᱭᱟ ᱵᱟ᱾ ᱭᱟ, ᱚᱱᱟ ᱠᱟᱛᱷᱟ ᱫᱚ ᱵᱟᱝᱟ, ᱢᱤᱫ ᱦᱚᱲᱮ ᱚᱞ ᱯᱟᱲᱦᱟᱜ ᱢᱟᱱᱮ ᱪᱮᱫ ᱟᱥᱛᱮ ᱚᱞ ᱯᱟᱲᱦᱟᱜ ᱟᱭ? ᱢᱟᱱᱮ ᱪᱟᱹᱠᱨᱤ ᱟᱥᱟ ᱛᱮᱜᱮ ᱚᱞ ᱯᱟᱲᱦᱟᱜ ᱟᱭ ᱥᱮ ᱵᱟᱝ? ᱪᱟᱹᱠᱨᱤ ᱟᱥ ᱠᱚᱫᱚ ᱵᱟᱹᱜᱤ ᱠᱟᱜ ᱢᱮ, ᱤᱧ ᱫᱚ ᱟᱯᱮ ᱚᱲᱟᱜ ᱤᱫᱤᱧ ᱢᱮ ᱞᱚᱜᱚᱱ᱾ ᱤᱧ ᱤᱫᱤ ᱢᱮ, ᱤᱫᱤ ᱢᱮ ᱜᱮᱭᱟ ᱫᱚ, ᱚᱱᱟ ᱢᱟ ᱴᱷᱤᱠ ᱜᱮᱭᱟ ᱫᱚ, ᱢᱮᱱᱠᱷᱟᱱ ᱠᱟᱹᱴᱤᱡ ᱚᱰᱩᱣᱟ ᱚᱰᱩᱣᱟ ᱜᱤᱧ ᱵᱩᱡᱷᱟᱹᱣᱮᱫᱼᱟ ᱤᱧ᱾ ᱪᱮᱫ ᱦᱚᱸ ᱵᱟᱭ ᱚᱰᱩᱣᱟ, ᱟᱢ ᱤᱫᱤᱧ ᱢᱮ ᱪᱚᱞᱚ ᱥᱮ᱾ ᱱᱩᱱᱟᱹᱜ ᱠᱚᱢ ᱵᱚᱭᱮᱥ ᱨᱮ ᱡᱩᱫᱤ ᱞᱟᱝ ᱵᱟᱯᱞᱟᱜᱼᱟ, ᱜᱤᱫᱽᱨᱟᱹ ᱯᱤᱫᱽᱨᱟᱹ ᱠᱚᱠᱚ ᱦᱩᱭ ᱞᱮᱱᱠᱷᱟᱱ ᱩᱱᱠᱩ ᱫᱚ ᱵᱟᱠᱚ ᱦᱟᱹᱲᱩ ᱵᱚᱦᱚᱜᱚᱜᱼᱟ? ᱮ ᱨᱚᱛᱚᱱ, ᱦᱮᱸ? ᱚᱱᱟ ᱜᱮ ᱵᱮᱥ᱾ ᱟᱫᱚ? ᱪᱮᱫᱟᱜ ᱥᱮ ᱟᱞᱟᱝ ᱦᱚᱸ ᱤᱱᱟᱹ ᱠᱷᱟᱱ ᱜᱤᱫᱽᱨᱟᱹ ᱯᱤᱫᱽᱨᱟᱹ ᱠᱚ ᱥᱟᱞᱟᱜ ᱞᱟᱝ ᱦᱟᱨᱟᱜᱼᱟ᱾ ᱟᱞᱟᱝ ᱦᱚᱸ ᱜᱤᱫᱽᱨᱟᱹ ᱯᱤᱫᱽᱨᱟᱹ ᱥᱟᱞᱟᱜ ᱞᱟᱝ ᱦᱟᱨᱟᱜᱼᱟ? ᱦᱟᱨᱟᱜ ᱟᱞᱟᱝ, ᱦᱟᱨᱟᱜ᱾ ᱚ, ᱦᱟᱨᱟᱜ ᱟᱞᱟᱝ, ᱦᱳᱭ᱾ ᱦᱳᱭ᱾ ᱭᱟ, ᱚᱱᱟ ᱦᱚᱸ ᱴᱷᱤᱠ ᱠᱟᱛᱷᱟ ᱜᱮ ᱢᱮᱱᱮᱫ ᱫᱚ, ᱢᱮᱱᱠᱷᱟᱱ ᱦᱟᱨᱟ ᱦᱟᱨᱟ ᱛᱮ ᱡᱩᱫᱤ ᱠᱚ ᱦᱟᱨᱟ ᱯᱟᱨᱚᱢ ᱜᱚᱫ ᱠᱟᱜ ᱞᱟᱝᱟ, ᱛᱟᱦᱚᱞᱮ ᱢᱟ ᱟᱠᱚ ᱜᱮ ᱟᱞᱟᱝ ᱢᱟᱞᱟᱝ ᱟᱭᱳ ᱵᱟᱵᱟ ᱠᱚᱣᱟ, ᱟᱨ ᱟᱞᱟᱝ ᱫᱚᱠᱚ ᱦᱚᱯᱚᱱ ᱠᱤᱢᱤᱱ ᱞᱟᱝᱟ᱾ ᱚᱱᱟ ᱠᱚᱫᱚ ᱡᱟᱦᱟᱱ ᱜᱮ, ᱟᱢ ᱫᱚ ᱮᱴᱟᱜ ᱥᱮᱱ ᱠᱟᱛᱷᱟᱢ ᱤᱫᱤᱭᱟ᱾ ᱪᱚᱞᱚ, ᱤᱧ ᱫᱚ ᱤᱫᱤᱧ ᱢᱮ ᱟᱯᱮ ᱚᱲᱟᱜ ᱞᱚᱜᱚᱱ᱾ ᱪᱟᱞᱟᱜ ᱜᱮᱭᱟᱢ? ᱭᱟ, ᱚᱱᱟ ᱜᱮᱛᱚ ᱠᱩᱛᱷᱟᱹ ᱠᱩᱛᱷᱟᱹ ᱜᱤᱧ ᱵᱩᱡᱷᱟᱹᱣᱮᱫᱟ᱾ ᱡᱩᱫᱤᱢ ᱞᱟᱹᱭᱮᱫᱟ ᱡᱳᱨ ᱡᱚᱵᱚᱨ, ᱟᱫᱚ ᱪᱮᱫ ᱤᱧ ᱢᱮᱛᱟᱢᱟ? ᱪᱚᱞᱚ ᱛᱚᱵᱮ ᱟᱫᱚ᱾ ᱪᱚᱞᱚ᱾ ᱪᱟᱞᱟᱜ ᱟᱞᱮ ᱚᱲᱟᱜ ᱜᱮ ᱟᱫᱚ᱾ ᱪᱚᱞᱚ᱾ ᱵᱩᱡᱷᱟᱹᱣ ᱠᱮᱜᱼᱟᱢ ᱵᱷᱩᱸᱰᱨᱤ? ᱱᱚᱜᱼᱚ ᱱᱟ ᱦᱩᱭᱩᱜ ᱠᱟᱱᱟ ᱟᱞᱮ ᱚᱲᱟᱜ, ᱵᱩᱡᱷᱟᱹᱣ ᱥᱮ? ᱟᱹᱰᱤ ᱱᱟᱯᱟᱭᱟ᱾ ᱠᱩᱥᱤᱭᱟᱜ ᱟᱢ ᱵᱟᱢ ᱠᱩᱥᱤᱭᱟᱜ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱮᱭ ᱵᱟᱵᱟ, ᱟᱭᱳ, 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 ᱮᱭ ᱵᱟᱵᱟ, ᱮᱭ ᱵᱟᱵᱟ, ᱮᱭ ᱵᱟᱵᱟ, ᱪᱮᱫ ᱯᱮ ᱦᱩᱨᱤᱭᱮᱜᱼᱟ? ᱚᱠᱚᱭ ᱪᱤᱠᱟᱹᱭᱮᱱᱟ? ᱚᱠᱚᱭ ᱪᱤᱠᱟᱹᱭᱮᱱᱟ? ᱦᱮᱸ? ᱦᱮᱸ ᱵᱟᱹᱵᱩ? ᱚᱠᱚᱭ ᱪᱤᱠᱟᱹᱭᱮᱱᱟ? ᱮ ᱵᱟ, ᱟᱢ ᱫᱚᱢ ᱵᱟᱧᱪᱟᱣ ᱜᱮᱭᱟ ᱵᱟᱭᱟ? ᱟᱞᱮ ᱫᱚᱞᱮ ᱞᱟᱹᱭᱟ ᱟᱢ ᱫᱚᱢ ᱜᱚᱡ ᱮᱱᱟ᱾ ᱤᱧ ᱫᱚ ᱱᱚᱰᱮᱧ ᱜᱤᱛᱤᱡ ᱡᱤᱨᱟᱹᱣ ᱞᱮᱱ ᱫᱚ᱾ ᱜᱤᱛᱤᱡ ᱠᱚᱜ ᱠᱷᱟᱱ ᱢᱟ ᱦᱩᱱᱟᱹᱝ ᱱᱟᱯᱟᱭ ᱥᱟᱺᱦᱤᱡ ᱵᱚᱦᱚᱜ ᱮᱢ ᱮᱢ ᱠᱮᱭᱟ᱾ ᱟᱢᱟᱜ ᱵᱚᱦᱚᱜ ᱢᱟ ᱦᱟᱱᱮ ᱯᱟᱨᱠᱚᱢ ᱞᱟᱛᱟᱨ ᱨᱮ ᱧᱩᱨ ᱜᱤᱰᱤ ᱟᱠᱟᱱ᱾ ᱯᱟᱨᱠᱚᱢ ᱱᱚᱰᱮ ᱠᱷᱚᱡ ᱛᱚᱯᱟᱜ ᱞᱮᱱᱟ᱾ ᱮᱵᱟᱨ ᱛᱚᱯᱟᱜ ᱫᱚ ᱵᱟᱭ ᱛᱚᱯᱟᱜ ᱟᱠᱟᱱᱟ, ᱦᱮᱸ᱾ ᱢᱮᱱᱠᱷᱟᱱ ᱟᱫᱷᱟ ᱵᱚᱦᱚᱜ ᱫᱚ ᱛᱟᱢ ᱧᱩᱨ ᱪᱟᱵᱟ ᱟᱠᱟᱱ ᱛᱟᱦᱮᱸᱫ᱾ ᱧᱩᱨ ᱞᱟᱛᱟᱨ ᱨᱮ? ᱞᱟᱛᱟᱨ ᱨᱮ ᱢᱟᱱᱮ ᱯᱮᱯᱮᱲ ᱠᱟᱜ ᱛᱮᱜᱮ ᱯᱩᱸᱰ ᱜᱮᱢ ᱵᱮᱸᱜᱮᱫ ᱟᱠᱟᱫ, ᱟᱫᱚ ᱵᱚᱛᱚᱨ ᱛᱮ ᱤᱧ ᱫᱚ ᱵᱟᱹᱧ ᱜᱟᱨᱡᱟᱣ ᱮᱱᱟ ᱥᱮ᱾ ᱚᱱᱟ ᱠᱷᱟᱹᱛᱤᱨ ᱵᱟ? ᱟᱫᱚ ᱦᱳᱭ, ᱡᱟᱦᱟᱸ ᱠᱟᱱ ᱜᱮ᱾ ᱴᱷᱤᱠᱟᱹ ᱵᱟᱵᱤᱱ ᱴᱷᱤᱠᱟᱹᱭᱮᱫ ᱤᱧ ᱵᱟᱧᱪᱟᱣ ᱥᱮ ᱜᱚᱡ ᱟᱠᱟᱱᱟᱹᱧ᱾ ᱛᱤᱥ ᱛᱟᱨ ᱱᱟ, ᱛᱤᱥ ᱛᱟᱨ ᱡᱤᱣᱤᱫ ᱛᱮᱜᱮ ᱵᱮᱱ ᱨᱟᱯᱟᱜ ᱜᱚᱫ ᱠᱟᱹᱧᱟ᱾ ᱡᱟᱦᱟᱸᱧ ᱴᱷᱤᱠᱟᱹ ᱵᱟᱲᱟᱭᱟ᱾ ᱟᱨ ᱡᱟᱦᱟᱸ ᱠᱟᱱ ᱜᱮ, ᱤᱭᱟᱹ, ᱡᱮ ᱯᱚᱠᱮᱴ ᱮᱢ ᱟᱹᱜᱩ ᱠᱮᱜᱼᱟ, ᱯᱚᱠᱮᱴ? ᱯᱚᱠᱮᱴ? ᱦᱮᱸ? ᱪᱮᱫ ᱯᱚᱠᱮᱴ ᱵᱟ? ᱭᱟ, ᱚᱱᱮᱧ ᱞᱟᱹᱭᱟᱫ ᱢᱮ ᱛᱟᱦᱮᱸᱫ ᱫᱚ, ᱥᱩᱴ ᱯᱚᱠᱮᱴ᱾ Suit pocket? ᱮ ᱵᱟ, ᱥᱟᱨᱴᱤᱯᱷᱤᱠᱮᱴ ᱠᱟᱛᱷᱟᱢ ᱢᱮᱱᱟ ᱯᱟᱞᱮ᱾ ᱦᱳᱭ, ᱦᱳᱭ, ᱦᱳᱭ᱾ ᱮ ᱵᱟ, ᱟᱹᱜᱩ ᱫᱩᱧ ᱟᱹᱜᱩ ᱠᱮᱜᱼᱟ ᱥᱟᱨᱴᱤᱯᱷᱤᱠᱮᱴ ᱠᱚᱫᱚ, ᱟᱫᱚ᱾ ᱟᱪᱪᱷᱟ, ᱟᱹᱜᱩ ᱠᱟᱜ ᱦᱮᱸ, ᱢᱮ᱾ ᱟᱹᱜᱩ ᱠᱮᱜᱼᱟᱹᱧ᱾ ᱵᱟᱹᱵᱩ, ᱦᱮᱸ᱾ ᱟᱹᱜᱩ ᱠᱟᱜ᱾ ᱟᱹᱜᱩ ᱠᱟᱜ᱾ ᱟᱹᱜᱩ ᱠᱟᱜ, ᱥᱟᱨᱴᱤᱯᱷᱤᱠᱮᱴ ᱤᱧ ᱟᱹᱜᱩ ᱠᱮᱜᱼᱟ᱾ ᱱᱤᱛᱚᱜ ᱪᱟᱹᱠᱨᱤ ᱵᱚᱱ ᱧᱟᱢᱟ ᱛᱚ? ᱪᱟᱹᱠᱨᱤ? ᱦᱮᱸ? ᱚᱱᱠᱟ ᱫᱚ ᱟᱢ ᱫᱚ ᱱᱟᱦᱟᱜ ᱯᱟᱞᱮᱱ ᱩᱱᱟᱹᱜ ᱫᱚ ᱵᱟᱹᱧ ᱢᱮᱱ ᱫᱟᱲᱮᱭᱟᱜ ᱠᱟᱱᱟ᱾ ᱦᱮᱸ᱾ ᱮᱠᱮᱱ ᱤᱧ ᱟᱭᱳ ᱫᱚᱭ ᱩᱥᱟᱹᱥᱚᱜᱼᱟ ᱱᱟᱦᱟᱜ᱾ ᱟᱪᱪᱷᱟ, ᱟᱪᱪᱷᱟ, ᱟᱪᱪᱷᱟ᱾ ᱦᱮᱸ, ᱤᱧ ᱟᱭᱳ ᱫᱚᱭ ᱩᱥᱟᱹᱥᱚᱜᱼᱟ ᱱᱟᱦᱟᱜ ᱱᱤᱛᱚᱜ᱾ ᱚ, ᱤᱧ ᱫᱚ? ᱟᱢᱟᱜ ᱫᱚ ᱱᱟᱦᱟᱜ ᱟᱨᱦᱚᱸ ᱴᱟᱭᱤᱢ ᱠᱟᱹᱴᱤᱡ ᱞᱟᱜᱟᱣ ᱧᱚᱜᱚᱜᱼᱟ, ᱵᱟᱵᱩ᱾ ᱞᱟᱜᱟᱜ ᱜᱮᱭᱟ᱾ ᱦᱮᱸ, ᱟᱢᱟᱜ ᱫᱚ ᱴᱟᱭᱤᱢ ᱞᱟᱜᱟᱜᱼᱟ, ᱢᱮᱱᱠᱷᱟᱱ ᱤᱧ ᱟᱭᱳ ᱫᱚ ᱯᱩᱨᱟᱹ ᱥᱩᱵᱤᱫᱷᱟᱭᱮᱱᱟ᱾ ᱵᱟᱹᱵᱩ, ᱦᱮᱸ᱾ ᱧᱮᱞ ᱧᱚᱜᱟᱞᱟᱝ, ᱥᱮ ᱪᱮᱫ? ᱦᱳᱭ, ᱦᱳᱭ᱾ ᱠᱟᱹᱴᱤᱡ ᱞᱟᱝ ᱧᱮᱞ ᱧᱚᱜᱟ᱾ ᱦᱳᱭ, ᱧᱮᱞ ᱧᱚᱜᱟᱞᱟᱝ᱾ ᱮ ᱵᱟᱹᱵᱩ, ᱦᱮᱸ᱾ ᱥᱮ ᱪᱮᱫ? ᱟᱪᱪᱷᱟ ᱵᱟᱹᱵᱩ, ᱦᱮᱸ? ᱮᱱᱟᱝ ᱠᱷᱚᱡ ᱤᱧ ᱢᱟ ᱵᱚᱠᱚᱨ ᱵᱚᱠᱚᱨ ᱨᱮᱜᱮ ᱦᱤᱱᱟᱹᱧᱟ᱾ ᱱᱩᱭ ᱯᱮᱲᱟ ᱜᱤᱫᱽᱨᱟᱹᱣᱟᱜ ᱠᱟᱛᱷᱟ ᱫᱚ ᱠᱩᱞᱤ ᱦᱚᱸ ᱵᱟᱞᱟᱝ ᱠᱩᱞᱤᱭᱮ ᱠᱟᱱᱟ᱾ ᱱᱩᱭ ᱫᱚ ᱚᱠᱚᱭ? ᱚᱠᱚᱭ ᱠᱟᱱᱟᱭ? ᱜᱟᱛᱮ ᱜᱤᱫᱽᱨᱟᱹ ᱥᱮ ᱚᱠᱚᱭ? ᱮ ᱵᱟ, ᱜᱟᱛᱮ ᱜᱤᱫᱽᱨᱟᱹ ᱫᱚ ᱵᱟᱝ ᱜᱮ᱾ ᱟᱫᱚ? ᱱᱩᱭ ᱫᱚ ᱟᱹᱜᱩ ᱛᱚᱨᱟ ᱟᱠᱟᱫᱤᱧ ᱟᱫᱚ᱾ ᱱᱩᱭ ᱢᱟ ᱟᱵᱚ ᱪᱤᱢᱲᱤ ᱴᱚᱞᱟ, ᱠᱩᱭᱥᱟᱹᱞ ᱦᱚᱯᱚᱱ ᱮᱨᱟ ᱥᱮ? ᱮ ᱵᱟ, ᱩᱱᱤ ᱦᱚᱯᱚᱱ ᱮᱨᱟ ᱫᱚ ᱵᱟᱝ ᱠᱟᱱᱟᱭ᱾ ᱚᱱᱠᱟ ᱜᱮ ᱧᱮᱞ ᱠᱮᱫᱮᱭᱟ᱾ ᱦᱳᱭ, ᱡᱟᱦᱟᱸᱭ ᱜᱮ ᱦᱩᱭ ᱠᱚᱜ, ᱟᱡᱤᱡ ᱜᱟᱛᱮ ᱜᱤᱫᱽᱨᱟᱹ ᱪᱮᱫ ᱪᱚ ᱵᱟ᱾ ᱮ ᱵᱟ, ᱜᱟᱛᱮ ᱜᱤᱫᱽᱨᱟᱹ ᱫᱚᱭ ᱵᱟᱝ ᱠᱟᱱᱟ᱾ ᱛᱚᱵᱮ? ᱟᱵᱚ ᱚᱲᱟᱜ ᱨᱤᱱᱤᱡ ᱦᱚᱲ ᱜᱮ ᱱᱩᱭ ᱫᱚ, ᱮᱴᱟᱜ ᱦᱚᱲ ᱠᱚᱫᱚ ᱵᱟᱝ ᱜᱮ᱾ ᱟᱵᱚ ᱚᱲᱟᱜ ᱨᱤᱱᱤᱡ, ᱟᱵᱚ ᱢᱟ ᱯᱮ ᱦᱚᱲ ᱜᱮᱭᱟ ᱵᱚᱱ᱾ ᱦᱟᱯᱮ, ᱵᱟᱹᱧ ᱵᱩᱡᱷᱟᱹᱣ ᱠᱟᱜ᱾ ᱟᱵᱚ, ᱦᱮᱸ? ᱟᱢ ᱟᱭᱳ, ᱟᱢ, ᱤᱧ, ᱦᱮᱸ? ᱦᱮᱸ᱾ ᱢᱤᱫ, ᱵᱟᱨ, ᱯᱮ, ᱦᱮᱸ? ᱦᱮᱸ᱾ ᱛᱚ ᱯᱮ ᱦᱚᱲᱟ ᱵᱚᱱ᱾ ᱦᱮᱸ᱾ ᱱᱩᱭ ᱫᱚ ᱚᱠᱟ ᱛᱤᱥᱚᱜ? ᱮ ᱵᱟ, ᱱᱩᱭ ᱫᱚ ᱟᱨ ᱢᱤᱫ ᱦᱚᱲ᱾ ᱟᱨ ᱢᱤᱫ ᱦᱚᱲ ᱢᱮᱱ ᱫᱚ? ᱟᱨ ᱢᱤᱫ ᱦᱚᱲ ᱢᱮᱱ ᱫᱚ, ᱦᱮᱸ᱾ ᱟᱹᱵᱤᱱ ᱡᱟᱦᱟᱸ 500 ᱴᱟᱠᱟ ᱮᱢ ᱠᱟᱛᱮᱱ ᱥᱟᱨᱴᱤᱯᱷᱤᱠᱮᱴ ᱟᱹᱜᱩ ᱵᱟᱹᱵᱤᱱ ᱵᱷᱮᱡᱟ ᱞᱤᱫᱤᱧᱟ? ᱦᱳᱭ, ᱦᱳᱭ, ᱦᱳᱭ᱾ ᱤᱧ ᱫᱚ ᱢᱮᱴᱨᱤᱠ ᱤᱧ ᱯᱟᱥ ᱠᱮᱭᱟ ᱟᱨ ᱥᱟᱨᱴᱤᱯᱷᱤᱠᱮᱴ ᱤᱧ ᱟᱹᱜᱩ ᱠᱮᱭᱟ᱾